ᱥᱟᱞᱠᱷᱟᱱ ᱢᱩᱨᱢᱩᱣᱟᱜ ᱡᱟᱱᱟᱢ ᱢᱟᱦᱟ ᱠᱚ ᱢᱟᱱᱟᱣ ᱠᱮᱫᱟ ᱟᱹᱰᱤ ᱦᱟᱦᱟᱲᱟ ᱢᱟᱪᱷᱟ ᱛᱮ᱾ ᱟᱨ ᱱᱤᱭᱟᱹ ᱦᱟᱦᱟᱲᱟ ᱪᱮᱫ ᱞᱮᱠᱟᱱᱟᱜ ᱠᱟᱱᱟ, ᱟᱯᱮ ᱦᱚᱸ ᱵᱟᱰᱟᱭ ᱨᱮᱭᱟᱜ ᱞᱟᱹᱠᱛᱤ ᱠᱟᱱᱟ᱾ ᱥᱟᱞᱠᱷᱟᱱ ᱢᱩᱨᱢᱩᱣᱟᱜ ᱡᱟᱱᱟᱢ ᱢᱟᱦᱟ ᱢᱟᱱᱮ ᱦᱟᱦᱟᱲᱟᱭᱮᱱᱟ ᱪᱮᱫ ᱞᱮᱠᱟᱛᱮ, ᱚᱱᱟᱜᱮ ᱵᱟᱰᱟᱭ ᱡᱚᱝ ᱨᱮᱭᱟᱜ ᱫᱚ ᱛᱮᱦᱮᱧ ᱱᱚᱣᱟ ᱵᱷᱤᱰᱤᱭᱳ ᱨᱮ᱾ 73 ᱛᱚᱢᱚ ᱡᱟᱱᱟᱢ ᱢᱟᱦᱟ ᱠᱚ ᱢᱟᱱᱟᱣ ᱠᱮᱫ ᱛᱟᱭᱟ 2 ᱡᱩᱱ ᱦᱤᱞᱳᱜ᱾ ᱟᱨ 2 ᱡᱩᱱ ᱡᱤᱣᱮᱫ ᱵᱚᱸᱜᱟ ᱡᱟᱱᱟᱢ ᱢᱟᱦᱟ ᱢᱮᱱᱛᱮ ᱠᱚ ᱢᱟᱱᱟᱣ ᱠᱮᱫᱟ᱾ ᱱᱤᱛᱚᱜ 2 ᱡᱩᱱ ᱡᱤᱣᱮᱫ ᱵᱚᱸᱜᱟ ᱡᱟᱱᱟᱢ ᱢᱟᱦᱟ ᱢᱮᱱᱛᱮ ᱛᱤᱱᱟᱹᱜ ᱜᱟᱱ ᱥᱟᱱᱛᱟᱲ ᱠᱚ ᱢᱟᱱᱟᱣᱟ 2 ᱡᱩᱱ ᱦᱤᱞᱳᱜ, 2 ᱡᱩᱱ ᱦᱤᱞᱳᱜ? ᱚᱱᱟ ᱫᱚ ᱚᱠᱛᱮ ᱛᱤᱱᱟᱹᱜ ᱪᱟᱞᱟᱜᱼᱟ, ᱩᱱᱟᱹᱜ ᱜᱮᱵᱚᱱ ᱵᱟᱰᱟᱭ ᱤᱫᱤᱭᱟ ᱡᱮ ᱛᱤᱱᱟᱹᱜ ᱜᱟᱱ ᱥᱟᱱᱛᱟᱲ ᱠᱚ ᱠᱩᱥᱤᱭᱟᱜ ᱠᱟᱱᱟ ᱟᱨ ᱠᱚ ᱢᱟᱱᱟᱣ ᱵᱟᱛᱟᱣ ᱮᱫᱟ ᱡᱮ 2 ᱡᱩᱱ ᱫᱚ ᱡᱤᱣᱮᱫ ᱵᱚᱸᱜᱟ ᱡᱟᱱᱟᱢ ᱢᱟᱦᱟ ᱢᱮᱱᱛᱮ᱾ ᱟᱹᱰᱤ ᱱᱟᱯᱟᱭ ᱠᱟᱛᱷᱟ ᱦᱚᱸ ᱠᱟᱱᱟ ᱡᱮ ᱥᱮᱸᱜᱮᱞ ᱚᱵᱷᱤᱡᱟᱱ ᱠᱚ ᱞᱟᱹᱜᱤᱫ ᱛᱮ ᱡᱮ ᱱᱚᱝᱠᱟᱱᱟᱜ ᱢᱤᱫᱴᱮᱱ ᱠᱟᱹᱢᱤ ᱠᱚ ᱥᱟᱵ ᱥᱟᱯᱲᱟᱣ ᱠᱮᱫᱟ᱾ ᱥᱟᱹᱨᱤ ᱠᱟᱛᱷᱟ ᱱᱚᱣᱟ ᱦᱚᱸ ᱠᱟᱱᱟ ᱡᱮ ᱥᱟᱞᱠᱷᱟᱱ ᱢᱩᱨᱢᱩ ᱡᱟᱦᱟᱸᱭ ᱢᱮᱱᱟᱭᱟ, ᱩᱱᱤ ᱟᱭᱰᱤᱭᱳᱞᱚᱡᱤ ᱠᱚ ᱥᱚᱢᱟᱡᱽ ᱮ ᱞᱟᱦᱟᱭ ᱞᱮᱠᱟ ᱟᱨ ᱩᱛᱱᱟᱹᱣ ᱨᱟᱠᱟᱵ ᱞᱮᱠᱟ ᱟᱨ ᱢᱤᱫᱴᱮᱱ ᱠᱷᱟᱥ ᱥᱟᱱᱛᱟᱲ ᱛᱮᱭᱟᱨ ᱵᱮᱱᱟᱣ ᱠᱚ ᱨᱮᱭᱟᱜ, ᱠᱷᱟᱹᱴᱤ ᱥᱟᱱᱛᱟᱲ ᱛᱮᱭᱟᱨ ᱵᱮᱱᱟᱣ ᱠᱚ ᱨᱮᱭᱟᱜ ᱩᱱᱤᱭᱟᱜ ᱡᱟᱦᱟᱸ ᱟᱭᱰᱤᱭᱳᱞᱚᱡᱤ ᱠᱚ, ᱜᱟᱭᱤᱰ ᱠᱚ ᱡᱟᱦᱟᱸ ᱢᱮᱱᱟᱜᱼᱟ, ᱚᱱᱟ ᱠᱚ ᱧᱮᱞᱛᱮ ᱜᱟᱱᱚᱜ ᱠᱟᱱᱟ᱾ ᱥᱚᱢᱟᱡᱽ ᱨᱮ ᱩᱱᱤᱭᱟᱜ ᱱᱚᱣᱟ ᱠᱚ ᱟᱭᱰᱤᱭᱳᱞᱚᱡᱤ ᱥᱮ ᱩᱱᱤᱭᱟᱜ ᱱᱚᱣᱟ ᱠᱚ ᱵᱤᱪᱟᱹᱨ ᱫᱷᱟᱨᱟ ᱠᱚ ᱞᱟᱜᱟᱣ ᱞᱮᱠᱷᱟᱡ, ᱞᱟᱹᱜᱩ ᱞᱮᱠᱷᱟᱡ ᱟᱛᱳ ᱠᱚᱨᱮ, ᱛᱟᱦᱚᱞᱮ ᱥᱟᱹᱨᱤᱜᱮ ᱱᱤᱦᱟᱹᱛ ᱜᱮ ᱠᱷᱟᱹᱴᱤ ᱥᱟᱱᱛᱟᱲ ᱥᱚᱢᱟᱡᱽ ᱢᱮᱱᱛᱮ ᱚᱱᱟ ᱟᱛᱳ ᱪᱤᱱᱦᱟᱹᱵᱚᱜᱼᱟ ᱟᱨ ᱫᱤᱠᱩ ᱠᱷᱚᱱ ᱦᱚᱸ ᱞᱟᱦᱟᱜ ᱟᱠᱚ ᱚᱱᱟ ᱥᱚᱢᱟᱡᱽ ᱨᱮᱱ ᱦᱚᱲ ᱠᱚ᱾ ᱱᱚᱣᱟ ᱢᱮᱱᱛᱮ ᱥᱟᱞᱠᱷᱟᱱ ᱢᱩᱨᱢᱩᱣᱟᱜ ᱡᱟᱦᱟᱸ ᱜᱟᱭᱤᱰ ᱠᱚ ᱢᱮᱱᱟᱜᱼᱟ, ᱱᱚᱣᱟ ᱨᱮᱱ ᱥᱮᱸᱜᱮᱞ ᱚᱵᱷᱤᱡᱟᱱ ᱨᱮᱱ ᱡᱟᱦᱟᱸ ᱠᱟᱹᱢᱤᱭᱟᱹ ᱠᱚᱨᱛᱟ ᱠᱟᱱᱟ ᱠᱚ, ᱩᱱᱠᱩ ᱠᱚ ᱫᱟᱣᱟᱭᱮ ᱠᱟᱱᱟ᱾ ᱟᱨ ᱥᱟᱹᱨᱤᱭᱟᱜ ᱠᱟᱱ ᱜᱮᱭᱟ, ᱟᱯᱮ ᱦᱚᱸ ᱵᱤᱪᱟᱹᱨ ᱠᱟᱛᱮ ᱯᱮ ᱧᱮᱞ ᱫᱟᱲᱮᱭᱟᱜ ᱠᱟᱱ ᱜᱮᱭᱟ᱾ ᱛᱤᱱᱟᱹᱜ ᱦᱚᱲ ᱯᱮ ᱠᱩᱥᱤᱭᱟᱭᱟ ᱚᱱᱟ ᱫᱚ ᱢᱮᱴᱟᱨ ᱫᱚ ᱵᱟᱝ ᱠᱟᱱᱟ, ᱢᱮᱱᱠᱷᱟᱱ ᱩᱱᱤᱭᱟᱜ ᱵᱤᱪᱟᱹᱨ ᱛᱤᱱᱟᱹᱜ ᱜᱟᱱ ᱵᱷᱟᱹᱜᱤᱭᱟ, ᱱᱚᱣᱟᱴᱟᱜ ᱵᱤᱪᱟᱹᱨ ᱨᱮᱭᱟᱜ ᱟᱹᱰᱤ ᱞᱟᱹᱠᱛᱤ ᱢᱮᱱᱟᱜᱼᱟ᱾ ᱮᱱᱠᱷᱟᱱ ᱫᱮᱞᱟ ᱧᱮᱞ ᱯᱮ ᱡᱮ ᱡᱟᱱᱟᱢ ᱢᱟᱦᱟ ᱪᱮᱫ ᱞᱮᱠᱟ ᱠᱚ ᱢᱟᱱᱟᱣ ᱠᱮᱫᱟ, ᱡᱤᱣᱮᱫ ᱵᱚᱸᱜᱟ ᱡᱟᱱᱟᱢ ᱢᱟᱦᱟ᱾ ᱫᱮᱞᱟ ᱧᱮᱞ ᱛᱟᱵᱚᱱ ᱯᱮ ᱵᱷᱤᱰᱤᱭᱳ᱾ ᱥᱟᱨ ᱠᱚ ᱥᱟᱹᱜᱩᱱ ᱠᱚ᱾ ᱡᱤᱛ ᱵᱚᱸᱜᱟ ᱡᱟᱱᱟᱢ ᱢᱟᱦᱟ ᱥᱟᱨ ᱠᱚ ᱥᱟᱹᱜᱩᱱ ᱠᱚ᱾ ᱡᱤᱛ ᱵᱚᱸᱜᱟ ᱡᱟᱱᱟᱢ ᱢᱟᱦᱟ ᱥᱟᱨ ᱠᱚ ᱥᱟᱹᱜᱩᱱ ᱠᱚ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱛᱠᱟᱹᱨ᱾ ᱥᱟᱨᱱᱟ ᱫᱷᱚᱨᱚᱢ ᱜᱩᱨᱩ ᱡᱤᱛᱠᱟᱹᱨ᱾ ᱡᱤᱛ ᱵᱚᱸᱜᱟ ᱥᱟᱞᱠᱷᱟᱱ ᱢᱩᱨᱢᱩ ᱡᱤᱛᱠᱟᱹᱨ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱛᱠᱟᱹᱨ᱾ ᱡᱤᱛ ᱵᱚᱸᱜᱟ ᱡᱟᱱᱟᱢ ᱢᱟᱦᱟ ᱥᱟᱨ ᱠᱚ ᱥᱟᱹᱜᱩᱱ ᱠᱚ᱾ ᱢᱟ ᱟᱹᱰᱤ ᱟᱹᱰᱤ ᱥᱟᱨᱦᱟᱣ᱾ ᱟᱨ ᱟᱯᱟᱱ ᱟᱹᱯᱤᱱ ᱡᱟᱭᱜᱟ ᱨᱮᱵᱚᱱ ᱫᱩᱲᱩᱵ ᱨᱩᱣᱟᱹᱲᱚᱜ ᱢᱟ᱾